ᱛᱤᱦᱤᱧ ᱫᱚ ᱟᱸᱫᱮ ᱟᱨ ᱟᱹᱫᱤᱥ ᱠᱟᱱᱣᱟ ᱨᱮᱭᱟᱜ ᱨᱩᱯ ᱤᱫᱤ ᱠᱟᱛᱮ ᱪᱟᱨᱪᱟᱭ ᱦᱩᱭᱩᱜᱼᱟ᱾ ᱛᱚ ᱟᱸᱫᱮ ᱟᱹᱫᱤᱥ ᱠᱟᱱᱣᱟ ᱨᱮᱭᱟᱜ ᱨᱩᱯ, ᱚᱱᱟ ᱟᱸᱫᱮ ᱟᱹᱫᱤᱥ ᱠᱟᱱᱣᱟ ᱨᱮᱭᱟᱜ ᱨᱩᱯ ᱫᱚ ᱚᱠᱟ ᱠᱚ? ᱱᱚᱰᱮ ᱧᱮᱞ ᱯᱮ, ᱟᱸᱫᱮ ᱟᱨ ᱟᱹᱫᱤᱥ ᱠᱟᱱᱣᱟ ᱨᱮ ᱢᱩᱛᱟᱹᱱᱟᱜ ᱚᱡᱟ ᱞᱟᱜᱟᱛᱚᱜᱼᱟ, ᱱᱚᱣᱟ ᱞᱟᱹᱭᱚᱜᱚᱜ ᱠᱟᱱᱟ᱾ ᱢᱮᱱᱠᱷᱟᱱ ᱱᱚᱰᱮ ᱡᱟᱦᱟᱸ ᱢᱮᱱ ᱢᱮᱱᱟᱜᱼᱟ, ᱟᱸᱫᱮ ᱟᱹᱫᱤᱥ ᱠᱟᱱᱣᱟ ᱨᱮᱭᱟᱜ ᱨᱩᱯ, ᱟᱫᱚ ᱱᱚᱜᱼᱚ ᱱᱟ ᱨᱩᱯ ᱠᱚᱫᱚ ᱚᱠᱟ ᱞᱮᱠᱟ? ᱱᱚᱣᱟ ᱨᱩᱯ ᱠᱚᱫᱚ ᱦᱩᱭᱩᱜ ᱠᱟᱱᱟ ᱡᱮ ᱟᱢ, ᱱᱚᱜᱼᱚ ᱱᱚᱣᱟ ᱟᱢ ᱞᱟᱹᱜᱤᱫ ᱫᱚ ᱪᱮᱫ? ᱢᱮ᱾ ᱱᱚᱜᱼᱚ ᱱᱚᱣᱟ ᱦᱩᱭᱩᱜ ᱠᱟᱱᱟ ᱱᱚᱣᱟ ᱠᱟᱱᱣᱟ ᱨᱮᱭᱟᱜ ᱨᱩᱯ᱾ ᱟᱵᱮᱱ ᱞᱟᱹᱜᱤᱫ ᱛᱮᱫᱚ ᱵᱮᱱ, ᱟᱨ ᱟᱯᱮ ᱞᱟᱹᱜᱤᱫ ᱛᱮᱫᱚ ᱯᱮ᱾ ᱛᱟᱦᱞᱮ ᱱᱚᱰᱮ ᱫᱚ ᱟᱨᱦᱚᱸ ᱜᱚᱴᱟᱝ ᱨᱮᱭᱟᱜ ᱠᱟᱛᱷᱟ ᱦᱚᱸ ᱵᱩᱡᱷᱟᱹᱜ ᱠᱟᱱᱟ᱾ ᱜᱚᱴᱟᱝ ᱢᱟᱱᱮ ᱢᱤᱫ ᱜᱚᱴᱟᱝ, ᱵᱟᱨ ᱜᱚᱴᱟᱝ ᱟᱨ ᱥᱟᱸᱜᱮ ᱜᱚᱴᱟᱝ, ᱱᱚᱣᱟ ᱨᱮᱭᱟᱜ ᱠᱟᱛᱷᱟ ᱦᱚᱸ ᱱᱚᱰᱮ ᱫᱚ ᱵᱩᱡᱷᱟᱹᱜ ᱠᱟᱱᱟ᱾ ᱛᱚ ᱱᱚᱣᱟ ᱡᱟᱦᱟᱸ ᱢᱮᱱ ᱦᱩᱭᱮᱱ ᱫᱚ ᱡᱮ ᱟᱸᱫᱮ ᱟᱨ ᱟᱹᱫᱤᱥ ᱠᱟᱱᱣᱟ ᱨᱮ ᱢᱩᱛᱟᱹᱱᱟᱜ ᱚᱡᱟ ᱞᱟᱜᱟᱛᱚᱜᱼᱟ᱾ ᱟᱫᱚ ᱱᱚᱜᱼᱚ ᱱᱚᱰᱮ ᱚᱱᱟ ᱡᱟᱦᱟᱸ ᱢᱩᱛᱟᱹᱱᱟᱜ ᱱᱚᱜᱼᱚ ᱱᱚᱣᱟ ᱚᱡᱟ ᱞᱟᱜᱟᱛᱚᱜᱼᱟ ᱠᱟᱛᱷᱟ ᱢᱮᱱ ᱦᱩᱭᱩᱜ ᱠᱟᱱ ᱫᱚ, ᱚᱱᱟ ᱫᱚ ᱱᱚᱝᱠᱟ ᱡᱮ ᱟᱢ ᱫᱟᱠᱟ ᱡᱚᱢ ᱢᱮ᱾ ᱛᱟᱦᱞᱮ ᱱᱚᱜᱼᱚ ᱱᱚᱰᱮ ᱟᱢ ᱫᱚ ᱢᱩᱛᱟᱹᱱ ᱠᱟᱱᱟ, ᱟᱨ ᱱᱚᱣᱟ ᱪᱮᱫ ᱢᱮᱱ ᱦᱩᱭᱱᱟ? ᱠᱟᱱᱣᱟ ᱨᱮ᱾ ᱠᱟᱱᱣᱟ ᱫᱚ ᱪᱮᱫ ᱛᱟᱦᱞᱮ? ᱱᱚᱣᱟ ᱦᱩᱭᱱᱟ, ᱡᱚᱢ ᱫᱚ ᱦᱩᱭᱱᱟ ᱠᱟᱱᱣᱟ᱾ ᱛᱟᱦᱞᱮ ᱱᱚᱣᱟ ᱨᱮᱭᱟᱜ ᱡᱟᱦᱟᱸ ᱚᱡᱟ ᱥᱮ ᱱᱚᱜᱼᱚ ᱱᱚᱣᱟ ᱡᱟᱦᱟᱸ ᱠᱟᱱᱣᱟ ᱨᱮᱭᱟᱜ ᱨᱩᱯ ᱢᱮᱛᱟᱜ ᱠᱟᱱ ᱫᱚ, ᱱᱚᱜᱼᱚ ᱱᱚᱣᱟ ᱨᱮᱭᱟᱜ ᱡᱟᱦᱟᱸ ᱚᱡᱟ ᱛᱮᱫ, ᱚᱡᱟ ᱫᱚ ᱪᱮᱫ? ᱱᱚᱜᱼᱚ ᱱᱚᱣᱟ ᱢᱮ᱾ ᱱᱚᱜᱼᱚ ᱱᱚᱣᱟ ᱢᱮ ᱟᱹᱲᱟᱹ ᱜᱮ ᱦᱩᱭᱱᱟ ᱚᱡᱟ ᱫᱚ, ᱢᱩᱛᱟᱹᱱᱟᱜ ᱚᱡᱟ ᱫᱚ᱾ ᱚᱱᱠᱟᱜᱮ ᱟᱵᱮᱱ ᱚᱱᱟ ᱠᱚ ᱧᱮᱞ ᱵᱮᱱ᱾ ᱛᱟᱦᱞᱮ ᱱᱚᱰᱮ ᱚᱡᱟ ᱫᱚ ᱦᱩᱭᱱᱟ ᱱᱚᱣᱟ ᱵᱮᱱ᱾ ᱟᱵᱮᱱ ᱫᱚ ᱦᱩᱭᱱᱟ ᱢᱩᱛᱟᱹᱱ᱾ ᱚᱱᱠᱟᱜᱮ ᱟᱯᱮ ᱚᱸᱰᱮ ᱥᱮᱱᱚᱜ ᱯᱮ᱾ ᱛᱟᱦᱞᱮ ᱚᱡᱟ ᱫᱚ ᱦᱩᱭᱱᱟ ᱱᱚᱣᱟ ᱯᱮ ᱠᱟᱛᱷᱟ᱾ ᱛᱚ ᱱᱚᱣᱟ ᱦᱩᱭᱱᱟ ᱱᱚᱰᱮ ᱡᱟᱦᱟᱸ ᱫᱚ ᱢᱩᱛᱟᱹᱱᱟᱜ ᱚᱡᱟ ᱡᱟᱦᱟᱸ ᱞᱟᱜᱟᱛᱚᱜ ᱠᱟᱱᱟ, ᱚᱱᱟ ᱨᱮᱭᱟᱜ ᱠᱟᱛᱷᱟ ᱱᱚᱰᱮ ᱵᱩᱡᱷᱟᱹᱣ ᱮᱱᱟ ᱥᱮ ᱵᱩᱡᱷᱟᱹᱜ ᱠᱟᱱᱟ᱾ ᱱᱚᱜᱼᱚ ᱱᱚᱣᱟ ᱠᱚ ᱫᱚ ᱱᱚᱣᱟ ᱢᱩᱛᱟᱹᱱᱟᱜ ᱚᱡᱟ ᱠᱟᱱᱟ᱾ ᱛᱚ ᱱᱚᱰᱮ ᱟᱨᱦᱚᱸ ᱡᱟᱦᱟᱸ ᱡᱤᱣᱤᱭᱟᱱ ᱡᱚᱛᱚ ᱠᱟᱱᱣᱟ ᱨᱮᱫᱚ ᱡᱚᱛᱚ ᱥᱟᱜ ᱚᱡᱟ ᱨᱚᱲ ᱥᱟᱞᱟᱜᱚᱜᱼᱟ᱾ ᱛᱟᱦᱞᱮ ᱡᱚᱛᱚ ᱥᱟᱜ ᱚᱡᱟ ᱚᱱᱟ ᱨᱚᱲ ᱥᱟᱞᱟᱜᱚᱜᱼᱟ᱾ ᱪᱮᱫ ᱞᱮᱠᱟ? ᱡᱮᱞᱮᱠᱟ ᱢᱮᱱᱟᱜᱼᱟ ᱱᱚᱰᱮ ᱡᱮ ᱥᱤᱢ ᱜᱚᱡᱮ ᱢᱮ, ᱥᱤᱢ ᱜᱚᱡᱮ ᱢᱮ᱾ ᱛᱟᱦᱞᱮ ᱱᱚᱰᱮ ᱥᱤᱢ ᱜᱚᱡᱮ ᱢᱮ, ᱛᱟᱦᱞᱮ ᱱᱚᱰᱮ ᱡᱚᱛᱚᱥ, ᱪᱤᱞᱤ ᱡᱚᱥ ᱠᱟᱛᱮᱫ ᱠᱟᱹᱢᱤᱜ ᱠᱟᱱᱟ? ᱥᱤᱢ᱾ ᱥᱤᱢ ᱜᱚᱡᱮ ᱢᱮ᱾ ᱛᱟᱦᱞᱮ ᱥᱤᱢ ᱫᱚ ᱱᱚᱰᱮ ᱦᱩᱭᱩᱜ ᱠᱟᱱᱟ ᱡᱚᱛᱚᱥ, ᱟᱨ ᱜᱚᱡᱮ ᱢᱮ, ᱱᱚᱜᱼᱚ ᱱᱚᱣᱟ ᱜᱚᱡᱮ ᱢᱮ ᱠᱟᱛᱷᱟ ᱫᱚ ᱦᱩᱭᱱᱟ ᱠᱟᱱᱣᱟ, ᱟᱨ ᱱᱚᱣᱟ ᱢᱮ ᱠᱟᱛᱷᱟ ᱫᱚ ᱦᱩᱭᱱᱟ, ᱥᱮ ᱢᱮ ᱟᱹᱲᱟᱹ ᱫᱚ ᱦᱩᱭᱱᱟ ᱱᱚᱣᱟ ᱡᱚᱛᱚᱥᱟᱜ ᱚᱡᱟ᱾ ᱚᱱᱟᱜᱮ ᱱᱚᱰᱮ ᱪᱮᱫ ᱨᱚᱲ ᱥᱟᱞᱟᱜᱚᱜ ᱠᱟᱱᱟ ᱡᱮ ᱥᱤᱢ ᱜᱚᱡᱮ ᱢᱮ᱾ ᱚᱱᱠᱟᱜᱮ ᱦᱟᱹᱠᱩ ᱥᱟᱵ ᱠᱚᱢ᱾ ᱱᱚᱜᱼᱚᱭ ᱡᱮ ᱱᱚᱣᱟ, ᱢᱟᱱᱮ, ᱱᱚᱜᱼᱚ ᱱᱚᱣᱟ ᱡᱚᱛᱚ ᱥᱟᱜ ᱡᱟᱦᱟᱸ ᱚᱡᱟ, ᱱᱚᱜᱼᱚ ᱱᱚᱣᱟ ᱠᱚᱢ, ᱱᱚᱜᱼᱚ ᱱᱚᱣᱟ ᱠᱟᱛᱷᱟ ᱱᱚᱰᱮ ᱨᱚᱲ ᱥᱟᱞᱟᱜᱚᱜ ᱠᱟᱱᱟ, ᱦᱟᱹᱠᱩ ᱥᱟᱵ ᱠᱚᱢ᱾ ᱱᱚᱰᱮ ᱡᱚᱛᱚᱥ ᱫᱚ ᱦᱩᱭᱩᱜ ᱠᱟᱱᱟ ᱦᱟᱹᱠᱩ᱾ ᱛᱟᱦᱞᱮ ᱦᱟᱹᱠᱩ ᱥᱟᱵ ᱠᱚᱢ᱾ ᱱᱚᱰᱮ ᱡᱮᱞᱮᱠᱟ ᱦᱩᱭᱱᱟ ᱥᱤᱢ ᱜᱚᱡᱮ ᱢᱮ, ᱚᱱᱠᱟᱜᱮ ᱦᱟᱹᱠᱩ ᱥᱟᱵ ᱠᱚᱢ᱾ ᱢᱮᱨᱚᱢ ᱞᱟᱜᱟ ᱠᱚᱵᱮᱱ, ᱢᱮᱨᱚᱢ ᱞᱟᱜᱟ ᱠᱚᱵᱮᱱ᱾ ᱱᱚᱰᱮ ᱫᱚ ᱢᱮᱨᱚᱢ ᱜᱮ ᱞᱟᱜᱟ ᱠᱚᱵᱮᱱ᱾ ᱱᱚᱰᱮ ᱫᱚ ᱪᱮᱫ? ᱡᱟᱦᱟᱸᱭ ᱡᱚᱛᱚᱥ ᱠᱟᱱᱟ, ᱥᱮ ᱡᱟᱦᱟᱸᱭ ᱡᱚᱥ ᱠᱟᱛᱮᱫ ᱠᱟᱹᱢᱤᱜ ᱠᱟᱱᱟ, ᱥᱮ ᱡᱟᱦᱟᱸᱭ ᱡᱚᱥ ᱦᱮᱸ, ᱡᱟᱦᱟᱸ ᱡᱚᱥ ᱠᱟᱛᱮᱫ ᱥᱮ ᱱᱚᱰᱮ ᱫᱚ ᱡᱤᱣᱤᱭᱟᱱ ᱦᱚᱛᱮᱡ ᱛᱮ, ᱡᱟᱦᱟᱸ ᱫᱚ ᱢᱮᱨᱚᱢ, ᱱᱚᱰᱮ ᱢᱮᱨᱚᱢ ᱡᱚᱥ ᱠᱟᱛᱮᱫ ᱠᱟᱹᱢᱤᱜ ᱠᱟᱱᱟ, ᱚᱱᱟᱛᱮ ᱱᱚᱣᱟ ᱢᱮᱨᱚᱢ ᱜᱮ ᱡᱚᱛᱚᱥ ᱠᱟᱱᱟ᱾ ᱛᱟᱦᱞᱮ ᱢᱮᱨᱚᱢ ᱞᱟᱜᱟ ᱠᱚᱵᱮᱱ, ᱛᱟᱦᱞᱮ ᱱᱚᱰᱮᱱᱟᱜ ᱡᱟᱦᱟᱸ ᱡᱚᱛᱚᱥ ᱨᱮᱭᱟᱜ ᱚᱡᱟ ᱫᱚ ᱦᱩᱭᱩᱜ ᱠᱟᱱᱟ ᱵᱮᱱ᱾ ᱚᱱᱠᱟᱜᱮ ᱥᱮᱛᱟ ᱫᱟᱞᱮ ᱢᱮ, ᱛᱟᱦᱞᱮ ᱱᱚᱰᱮᱱᱟᱜ ᱚᱡᱟ ᱫᱚ ᱦᱩᱭᱱᱟ ᱢᱮ, ᱟᱨ ᱡᱚᱛᱚᱥ ᱫᱚ ᱥᱮᱛᱟ, ᱱᱚᱣᱟ ᱫᱚ ᱵᱩᱡᱷᱟᱹᱜ ᱠᱟᱱᱟ᱾ ᱚᱱᱠᱟᱜᱮ ᱠᱩᱲᱤᱫ ᱛᱩᱧ ᱠᱤᱱ ᱢᱮ, ᱠᱩᱲᱤᱫ ᱛᱩᱧ ᱠᱤᱱ ᱢᱮ, ᱟᱨ ᱥᱟᱨᱜᱟ ᱫᱷᱟᱲᱟᱯ ᱠᱚᱢ᱾ ᱛᱟᱦᱞᱮ ᱱᱚᱰᱮ ᱡᱟᱦᱟᱸ ᱢᱮᱱ ᱫᱚ ᱡᱚᱛᱚᱥᱟᱜ ᱚᱡᱟ ᱨᱚᱲ ᱥᱟᱞᱟᱜᱚᱜᱼᱟ, ᱚᱱᱟ ᱫᱚ ᱱᱚᱜᱼᱚ ᱱᱚᱣᱟ, ᱢᱟᱱᱮ ᱫᱷᱟᱲᱟᱯ ᱠᱚᱢ, ᱱᱚᱜᱼᱚ ᱱᱚᱣᱟ ᱫᱷᱟᱲᱟᱯ ᱥᱟᱶᱛᱮ ᱠᱚᱢ, ᱱᱚᱣᱟ ᱨᱚᱲ ᱥᱟᱞᱟᱜᱚᱜ ᱠᱟᱱᱟ᱾ ᱚᱱᱠᱟᱜᱮ ᱛᱩᱧ ᱠᱤᱱ ᱢᱮ, ᱱᱚᱰᱮ ᱛᱩᱧ ᱥᱟᱶᱛᱮ ᱢᱮ, ᱠᱤᱱ ᱢᱮ, ᱠᱩᱲᱤᱫ ᱛᱩᱧ ᱠᱤᱱ ᱢᱮ, ᱱᱚᱜᱼᱚ ᱱᱚᱣᱟ ᱠᱚ ᱡᱟᱦᱟᱸ ᱨᱚᱲ ᱥᱟᱞᱟᱜᱚᱜ ᱠᱟᱱᱟ, ᱚᱱᱟᱜᱮ ᱱᱚᱰᱮ ᱡᱟᱦᱟᱸ ᱫᱚ ᱡᱤᱣᱤᱭᱟᱱ ᱡᱚᱛᱚᱥ ᱠᱟᱱᱣᱟ ᱨᱮᱫᱚ ᱡᱚᱛᱚᱥᱟᱜ ᱚᱡᱟ ᱨᱚᱲ ᱢᱮᱥᱟᱜᱼᱟ, ᱱᱚᱣᱟ ᱜᱮ ᱱᱚᱣᱟ ᱞᱟᱹᱭᱚᱜᱚᱜ ᱠᱟᱱᱟ᱾ ᱛᱚ ᱚᱱᱠᱟᱜᱮ ᱟᱨᱦᱚᱸ ᱱᱚᱰᱮ ᱫᱚ ᱡᱤᱣᱤᱭᱟᱱ ᱦᱩᱭᱱᱟ, ᱚᱱᱠᱟᱜᱮ ᱵᱤᱱ ᱡᱤᱣᱤᱭᱟᱱ ᱡᱚᱛᱚᱥ ᱠᱟᱱᱣᱟ ᱨᱮ ᱠᱟᱱᱣᱟ ᱨᱮᱭᱟᱜ ᱢᱩᱪᱟᱹᱫ ᱚᱞ ᱨᱟᱦᱟ ᱟᱲᱟᱝ ᱚᱞ ᱛᱟᱦᱮᱱ ᱠᱷᱟᱱ ᱠᱟᱱᱣᱟ ᱨᱮ ᱩᱭ ᱞᱟᱜᱟᱛᱚᱜᱼᱟ᱾ ᱠᱟᱱᱣᱟ ᱨᱮ ᱩᱭ ᱞᱟᱜᱟᱛᱚᱜᱼᱟ᱾ ᱪᱮᱫ ᱞᱮᱠᱟ? ᱚᱱᱟ ᱱᱚᱰᱮ ᱡᱮᱞᱮᱠᱟ ᱦᱟᱥᱟ ᱞᱟᱭ ᱢᱮ, ᱩᱞ ᱨᱩᱠᱩᱭ ᱢᱮ, ᱚᱲᱟᱜ ᱟᱹᱨᱩᱭ ᱢᱮ, ᱨᱤᱱ ᱦᱟᱞᱟᱭ ᱢᱮ, ᱫᱟᱜ ᱞᱚᱞᱚᱭ ᱢᱮ, ᱨᱟᱥᱟ ᱡᱚᱨᱚᱭ ᱢᱮ᱾ ᱱᱚᱰᱮ ᱪᱮᱫ ᱢᱮᱱ ᱦᱩᱭᱱᱟ? ᱡᱮ ᱱᱚᱣᱟ ᱡᱚᱛᱚᱥ ᱠᱟᱱᱣᱟ ᱨᱮ, ᱠᱟᱱᱣᱟ ᱨᱮᱭᱟᱜ ᱢᱩᱪᱟᱹᱫ ᱚᱞ ᱨᱟᱦᱟ ᱟᱲᱟᱝ ᱚᱞ ᱛᱟᱦᱮᱱ ᱠᱷᱟᱱ ᱠᱟᱱᱣᱟ ᱨᱮ ᱩᱭ ᱞᱟᱜᱟᱛᱚᱜᱼᱟ᱾ ᱛᱟᱦᱞᱮ ᱱᱚᱰᱮ ᱡᱩᱫᱤ ᱱᱚᱣᱟ ᱢᱮᱱ ᱦᱩᱭᱩᱜᱼᱟ ᱥᱮ ᱵᱩᱡᱷᱟᱹᱜᱼᱟ ᱡᱮ ᱱᱚᱰᱮ ᱩᱭ ᱢᱟ ᱞᱟᱜᱟᱛ ᱜᱮ ᱢᱮᱱᱟᱜᱼᱟ, ᱛᱟᱦᱚᱞᱮ ᱱᱚᱰᱮ ᱫᱚ ᱨᱟᱦᱟ ᱟᱲᱟᱝ ᱫᱚ ᱚᱠᱟ ᱴᱷᱮᱱ ᱵᱩᱡᱷᱟᱹᱜ ᱠᱟᱱᱟ? ᱚᱱᱟᱜᱮ ᱱᱚᱜᱼᱚ ᱱᱚᱰᱮ ᱠᱟᱹᱴᱤᱡ ᱵᱩᱡᱷᱟᱹᱣ ᱯᱮ ᱡᱮ ᱱᱚᱣᱟ ᱞᱟᱭ ᱡᱩᱫᱤ ᱩᱭ ᱵᱟᱫ ᱠᱟᱛᱮᱫ ᱚᱞ ᱦᱩᱭᱩᱜᱼᱟ, ᱛᱟᱦᱚᱞᱮ ᱪᱮᱫ ᱚᱞ ᱦᱩᱭᱩᱜᱼᱟ? ᱞᱟ᱾ ᱛᱟᱦᱚᱞᱮ ᱱᱚᱣᱟ ᱢᱩᱪᱟᱹᱫ ᱡᱟᱦᱟᱸ ᱚᱞ ᱢᱮᱱ ᱦᱩᱭᱩᱜ ᱠᱟᱱᱟ, ᱢᱩᱪᱟᱹᱫ ᱚᱞ ᱨᱟᱦᱟ ᱟᱲᱟᱝ ᱚᱞ ᱛᱟᱦᱮᱱ ᱠᱷᱟᱱ, ᱛᱟᱦᱚᱞᱮ ᱱᱚᱣᱟ ᱞᱟ ᱨᱮᱭᱟᱜ ᱱᱚᱣᱟ ᱢᱩᱪᱟᱹᱫ ᱚᱞ ᱫᱚ ᱨᱟᱦᱟ ᱟᱲᱟᱝ ᱚᱞ ᱠᱟᱱᱟ᱾ ᱚᱱᱠᱟᱜᱮ ᱱᱚᱣᱟ ᱨᱩᱠᱩᱭ ᱨᱮᱭᱟᱜ ᱨᱩᱠᱩ, ᱱᱚᱣᱟ ᱩ ᱦᱚᱸ ᱨᱟᱦᱟ ᱟᱲᱟᱝ ᱠᱟᱱᱟ᱾ ᱚᱱᱠᱟᱜᱮ ᱱᱚᱰᱮ ᱟᱹᱨᱩ ᱨᱮᱭᱟᱜ ᱦᱚᱸ ᱩᱭ ᱵᱟᱝ ᱛᱟᱦᱮᱸ ᱞᱮᱱᱠᱷᱟᱱ ᱩ, ᱱᱚᱣᱟ ᱨᱟᱦᱟ ᱟᱲᱟᱝ ᱠᱟᱱᱟ᱾ ᱨᱤᱱ ᱦᱟᱞᱟᱭ ᱢᱮ, ᱱᱚᱣᱟ ᱡᱩᱫᱤ ᱩᱭ ᱵᱟᱝ ᱛᱟᱦᱮᱸ ᱞᱮᱱᱠᱷᱟᱱ ᱦᱟᱞᱟ, ᱛᱟᱦᱚᱞᱮ ᱱᱚᱣᱟ ᱟ ᱦᱚᱸ ᱨᱟᱦᱟ ᱟᱲᱟᱝ ᱠᱟᱱᱟ᱾ ᱱᱚᱜᱼᱚ ᱱᱚᱣᱟ ᱜᱮ ᱱᱚᱰᱮ ᱢᱮᱱ ᱛᱮᱱᱟᱜ ᱫᱚ, ᱡᱮ ᱱᱚᱣᱟ ᱡᱚᱛᱚᱥ ᱠᱟᱱᱣᱟ ᱨᱮ ᱠᱟᱱᱣᱟ ᱨᱮᱭᱟᱜ ᱢᱩᱪᱟᱹᱫ ᱚᱞ ᱨᱟᱦᱟ ᱟᱲᱟᱝ ᱚᱞ ᱛᱟᱦᱮᱱ ᱠᱷᱟᱱ ᱠᱟᱱᱣᱟ ᱨᱮ ᱩᱭ ᱞᱟᱜᱟᱛᱚᱜᱼᱟ᱾ ᱟᱨ ᱚᱱᱟ ᱦᱚᱛᱮᱡ ᱛᱮᱜᱮ ᱱᱚᱰᱮ ᱡᱟᱦᱟᱸ ᱦᱟᱥᱟ ᱞᱟ ᱴᱷᱮᱱ ᱩᱭ ᱞᱟᱜᱟᱛ ᱠᱟᱛᱮᱫ ᱪᱮᱫ ᱦᱩᱭ ᱠᱟᱱᱟ? ᱞᱟᱭ ᱢᱮ᱾ ᱚᱱᱠᱟᱜᱮ ᱩᱞ ᱨᱩᱠᱩᱭ ᱢᱮ, ᱱᱚᱜᱼᱚ ᱱᱚᱰᱮ ᱱᱚᱣᱟ ᱠᱟᱱᱣᱟ ᱨᱮ ᱩᱭ ᱠᱚ ᱞᱟᱜᱟᱛ ᱢᱮᱱᱟᱜᱼᱟ, ᱥᱮ ᱞᱟᱜᱟᱛ ᱠᱟᱛᱮᱫ ᱱᱚᱣᱟ ᱠᱟᱱᱣᱟ ᱫᱚ ᱦᱩᱭ ᱟᱠᱟᱱᱟ, ᱥᱮ ᱱᱚᱣᱟ ᱩᱭ ᱞᱟᱜᱟᱛᱚᱜ ᱠᱟᱱᱟ᱾ ᱚᱲᱟᱜ ᱟᱹᱨᱩᱭ ᱢᱮ, ᱱᱚᱰᱮ ᱚᱱᱠᱟᱜᱮ ᱱᱚᱣᱟ ᱩᱭ ᱞᱟᱜᱟᱛ ᱟᱠᱟᱱᱟ᱾ ᱱᱚᱣᱟ ᱨᱤᱱ ᱦᱟᱞᱟᱭ ᱢᱮ, ᱱᱚᱣᱟ ᱨᱮᱦᱚᱸ ᱱᱚᱣᱟ ᱩᱭ ᱞᱟᱜᱟᱛ ᱟᱠᱟᱱᱟ᱾ ᱱᱚᱣᱟ ᱜᱮ ᱦᱩᱭᱩᱜ ᱠᱟᱱᱟ ᱱᱚᱰᱮ ᱡᱟᱦᱟᱸ ᱢᱮᱱ ᱢᱮᱱᱟᱜᱼᱟ ᱡᱮ ᱵᱤᱱ ᱡᱤᱣᱤᱭᱟᱱ ᱡᱚᱛᱚᱥ ᱠᱟᱱᱣᱟ ᱨᱮ ᱠᱟᱱᱣᱟ ᱨᱮᱭᱟᱜ ᱢᱩᱪᱟᱹᱫ ᱚᱞ ᱨᱟᱦᱟ ᱟᱲᱟᱝ ᱚᱞ ᱛᱟᱦᱮᱱ ᱠᱷᱟᱱ ᱠᱟᱱᱣᱟ ᱨᱮ ᱩᱭ ᱞᱟᱜᱟᱛᱚᱜᱼᱟ᱾ ᱱᱚᱜᱼᱚ ᱱᱚᱣᱟ ᱜᱮ ᱱᱚᱰᱮ ᱡᱟᱦᱟᱸ ᱵᱩᱡᱷᱟᱹᱣ ᱛᱮᱱᱟᱜ ᱫᱚ᱾ ᱛᱚ ᱚᱱᱟᱨᱮ ᱡᱟᱦᱟᱸ ᱢᱮᱱᱟᱜᱼᱟ ᱡᱮ ᱢᱮᱱᱠᱷᱟᱱ ᱥᱮ ᱤᱠᱷᱟᱹᱱ ᱪᱮᱫ, ᱱᱚᱜᱼᱚ ᱱᱚᱣᱟ ᱠᱟᱱᱣᱟ ᱨᱮ ᱡᱮ ᱤ ᱟᱨ ᱮ, ᱱᱚᱰᱮ ᱡᱟᱦᱟᱸ ᱪᱮᱛᱮᱫ ᱪᱤᱠᱷᱱᱟᱹ ᱛᱟᱞᱟᱨᱮ ᱢᱮᱱᱟᱜᱼᱟ ᱤ ᱟᱨ ᱱᱚᱰᱮ ᱮ, ᱢᱟᱱᱮ ᱤ ᱟᱨ ᱮ ᱛᱟᱦᱮᱱ ᱠᱷᱟᱱ ᱩᱭ ᱫᱚ ᱤ ᱟᱨ ᱮ ᱛᱮᱜᱮ ᱨᱚᱲ ᱞᱚᱴᱚᱢᱚᱜᱼᱟ᱾ ᱪᱮᱫ ᱞᱮᱠᱟ ᱞᱚᱴᱚᱢᱚᱜᱼᱟ? ᱡᱮᱞᱮᱠᱟ, ᱵᱟᱹᱫᱽ ᱦᱤᱨᱤ ᱢᱮ, ᱥᱩᱱᱩᱢ ᱡᱤ ᱢᱮ, ᱦᱳᱲᱳ ᱛᱟᱥᱮ ᱢᱮ᱾ ᱛᱟᱦᱞᱮ ᱱᱚᱜᱼᱚ ᱱᱚᱰᱮ ᱡᱟᱦᱟᱸ ᱤ ᱮ ᱛᱮ ᱞᱚᱴᱚᱢ ᱮᱱᱟ, ᱱᱚᱰᱮ ᱡᱮᱢᱚᱱ ᱦᱤᱨᱤ, ᱛᱟᱦᱞᱮ ᱱᱚᱣᱟ ᱦᱤᱨᱤ ᱫᱚ ᱪᱮᱫ ᱦᱩᱭ ᱠᱚᱜᱼᱟ? ᱵᱟᱹᱫᱽ ᱦᱤᱨᱤᱭ ᱢᱮ᱾ ᱱᱚᱰᱮ ᱱᱚᱣᱟ ᱩᱭ ᱫᱚ ᱱᱚᱜᱼᱚ ᱱᱚᱰᱮ ᱫᱚ ᱞᱚᱴᱚᱢ ᱮᱱᱟ᱾ ᱚᱱᱠᱟᱜᱮ ᱥᱩᱱᱩᱢ ᱡᱤ ᱢᱮ, ᱛᱟᱦᱞᱮ ᱥᱩᱱᱩᱢ ᱡᱤᱭ ᱢᱮ, ᱱᱚᱣᱟ ᱩᱭ ᱫᱚ ᱱᱚᱰᱮ ᱞᱚᱴᱚᱢ ᱢᱮᱱᱟᱜᱼᱟ ᱥᱮ ᱞᱚᱴᱚᱢ ᱟᱠᱟᱱᱟ᱾ ᱚᱱᱠᱟᱜᱮ ᱦᱩᱲᱩ ᱛᱟᱥᱮᱭ ᱢᱮ, ᱱᱚᱣᱟ ᱩᱭ, ᱱᱚᱣᱟ ᱩᱭ ᱦᱚᱸ ᱱᱚᱰᱮ ᱛᱟᱥᱮ ᱢᱮ, ᱢᱟᱱᱮ ᱱᱚᱜᱼᱚ ᱱᱚᱰᱮ ᱫᱚ ᱩᱭ ᱫᱚ ᱞᱚᱴᱚᱢ ᱟᱠᱟᱱᱟ᱾ ᱱᱚᱜᱼᱚ ᱱᱚᱣᱟ ᱜᱮ ᱱᱚᱰᱮ ᱱᱟᱜ ᱵᱩᱡᱷᱟᱹᱣ ᱛᱮᱱᱟᱜ ᱫᱚ᱾ ᱛᱚ ᱱᱚᱣᱟ ᱢᱩᱪᱟᱹᱫ ᱨᱮ ᱡᱟᱦᱟᱸ ᱢᱮᱱᱟᱜᱼᱟ ᱟᱨᱦᱚᱸ ᱱᱚᱝᱠᱟ ᱡᱮ ᱵᱤᱱ ᱡᱤᱣᱤᱭᱟᱱ ᱡᱚᱛᱚ ᱠᱟᱱᱣᱟ ᱨᱮ, ᱠᱟᱱᱣᱟ ᱨᱮᱭᱟᱜ ᱢᱩᱪᱟᱹᱫ ᱚᱞ ᱛᱟᱹᱯᱩᱜ ᱟᱲᱟᱝ ᱚᱞ ᱛᱟᱦᱮᱱ ᱠᱷᱟᱱ ᱩᱭ ᱵᱟᱫᱟᱞ ᱫᱚ ᱚᱦᱚᱫ ᱦᱩᱭᱩᱜᱼᱟ᱾ ᱩᱭ ᱵᱟᱫᱟᱞ᱾ ᱛᱟᱦᱞᱮ ᱟᱵᱚ ᱵᱚᱱ ᱵᱟᱰᱟᱭᱟ ᱡᱮ ᱛᱟᱹᱯᱩᱜ ᱟᱲᱟᱝ ᱥᱮ ᱛᱟᱹᱯᱩᱜ ᱠᱮᱪᱮᱫ ᱟᱲᱟᱝ ᱚᱞ ᱠᱚᱫᱚ ᱚᱠᱟ ᱠᱚ ᱠᱟᱱᱟ, ᱚᱱᱟ ᱫᱚ ᱵᱟᱰᱟᱭ ᱟᱠᱟᱫ ᱜᱮᱭᱟ ᱯᱮ ᱡᱮ ᱚᱱᱟ ᱠᱚᱫᱚ ᱚᱜ, ᱟᱡ, ᱟᱨ ᱤᱦ, ᱩᱫ, ᱟᱨ ᱮᱰ, ᱩᱵ, ᱱᱚᱣᱟ ᱠᱚ ᱠᱟᱱᱟ ᱛᱟᱹᱯᱩᱜ ᱠᱮᱪᱮᱫ ᱟᱲᱟᱝ ᱪᱤᱠᱤ᱾ ᱟᱫᱚ ᱱᱚᱰᱮ ᱵᱩᱡᱽ ᱛᱮᱱᱟᱜ ᱫᱚ ᱱᱚᱣᱟ ᱜᱮ ᱡᱮ ᱱᱚᱣᱟ ᱛᱟᱹᱯᱩᱜ ᱠᱮᱪᱮᱫ ᱟᱲᱟᱝ ᱪᱤᱠᱤ ᱨᱮ ᱚᱠᱟ ᱚᱠᱟ ᱪᱤᱠᱤ ᱨᱮ ᱚᱦᱚᱫ ᱞᱟᱜᱟᱛᱚᱜᱼᱟ, ᱚᱱᱟ ᱫᱚ ᱱᱚᱣᱟ ᱨᱮ, ᱚᱜ ᱨᱮ, ᱟᱡ ᱨᱮ, ᱩᱫ ᱨᱮ ᱟᱨ ᱩᱵ ᱨᱮ᱾ ᱱᱚᱣᱟ ᱤᱦ ᱟᱨ ᱮᱰ ᱨᱮᱫᱚ ᱱᱚᱣᱟ ᱚᱦᱚᱫ ᱫᱚ ᱵᱟᱝ ᱞᱟᱜᱟᱛᱚᱜᱼᱟ ᱥᱮ ᱵᱟᱝ ᱡᱟᱯᱟᱜᱚᱜᱼᱟ᱾ ᱚᱱᱟ ᱦᱚᱛᱮᱡ ᱛᱮ ᱱᱚᱰᱮ ᱡᱟᱦᱟᱸ ᱢᱮᱱᱟᱜᱼᱟ ᱡᱮ ᱵᱤᱱ ᱡᱤᱣᱤᱭᱟᱱ ᱡᱚᱛᱚᱥ ᱠᱟᱱᱣᱟ ᱨᱮ, ᱠᱟᱱᱣᱟ ᱨᱮᱭᱟᱜ ᱢᱩᱪᱟᱹᱫ ᱚᱞ, ᱱᱚᱜᱼᱚ ᱱᱚᱣᱟ ᱡᱟᱦᱟᱸ ᱛᱟᱹᱯᱩᱜ ᱠᱮᱪᱮᱫ ᱟᱲᱟᱝ ᱢᱮᱱᱚᱜ ᱠᱟᱱ ᱫᱚ, ᱛᱟᱹᱯᱩᱜ ᱟᱲᱟᱝ ᱚᱞ ᱛᱟᱦᱮᱱ ᱠᱷᱟᱱ ᱩᱭ ᱵᱟᱫᱟᱞ ᱫᱚ ᱚᱦᱚᱫ ᱦᱩᱭᱩᱜᱼᱟ᱾ ᱚᱱᱟ ᱟᱹᱭᱟᱹᱛ ᱠᱚᱜᱮ ᱱᱚᱰᱮ ᱢᱮᱱᱟᱜᱼᱟ᱾ ᱪᱮᱫ ᱞᱮᱠᱟ ᱦᱩᱭᱩᱜᱼᱟ? ᱡᱮᱞᱮᱠᱟ ᱡᱮ ᱩᱞ ᱛᱤᱭᱳᱜᱽ ᱢᱮ᱾ ᱛᱟᱦᱞᱮ ᱱᱚᱰᱮ ᱱᱚᱣᱟ ᱢᱩᱪᱟᱹᱫ, ᱱᱚᱣᱟ ᱠᱟᱱᱣᱟ ᱨᱮᱭᱟᱜ ᱢᱩᱪᱟᱹᱫ ᱚᱞ ᱫᱚ ᱪᱮᱫ ᱠᱟᱱᱟ? ᱱᱚᱣᱟ ᱚ, ᱛᱟᱹᱯᱩᱜ, ᱢᱟᱱᱮ ᱛᱤᱭᱳᱜ, ᱛᱤᱭᱳᱜ, ᱛᱤᱭᱳᱜ ᱡᱩᱫᱤ ᱞᱟᱹᱭᱚᱜᱼᱟ, ᱛᱤᱭᱳᱜ, ᱛᱟᱦᱞᱮ ᱛᱤᱭᱳᱜ ᱱᱚᱣᱟ ᱢᱩᱪᱟᱹᱫ ᱫᱚ ᱪᱮᱫ ᱠᱟᱱᱟ? ᱛᱟᱹᱯᱩᱜ ᱠᱮᱪᱮᱫ ᱟᱲᱟᱝ ᱠᱟᱱᱟ ᱥᱮ ᱛᱟᱹᱯᱩᱜ ᱟᱲᱟᱝ ᱚᱞ ᱠᱟᱱᱟ? ᱚᱱᱟᱨᱮ ᱪᱮᱫ ᱢᱮᱱᱟᱜᱼᱟ? ᱱᱚᱰᱮ ᱱᱚᱣᱟ ᱩᱭ ᱵᱚᱫᱚᱞ ᱛᱮ ᱚᱦᱚᱫ ᱞᱟᱜᱟᱜᱼᱟ᱾ ᱱᱚᱜᱼᱚ ᱱᱚᱰᱮ ᱡᱟᱦᱟᱸ ᱚᱦᱚᱫ ᱞᱟᱜᱟᱛᱚᱜ ᱠᱟᱱᱟ, ᱢᱟᱱᱮ ᱚᱱᱟᱜᱮ ᱱᱚᱰᱮ ᱛᱤᱭᱳᱜᱽ ᱢᱮ, ᱩᱞ ᱛᱤᱭᱳᱜᱽ ᱢᱮ᱾ ᱚᱱᱠᱟᱜᱮ ᱦᱟᱯᱟ ᱥᱟᱵ ᱢᱮ, ᱦᱟᱯᱟ ᱥᱟᱵ ᱢᱮ᱾ ᱛᱟᱦᱞᱮ ᱱᱚᱰᱮ ᱦᱚᱸ ᱚᱦᱚᱫ ᱞᱟᱜᱟᱛ ᱠᱟᱱᱟ᱾ ᱚᱱᱠᱟᱜᱮ ᱫᱟᱨᱮ ᱢᱟᱜᱽ ᱢᱮ, ᱨᱟᱪᱟ ᱡᱚᱜᱽ ᱢᱮ, ᱦᱳᱲᱳ ᱞᱚᱦᱚᱫ ᱢᱮ, ᱴᱷᱤᱞᱤ ᱨᱟᱹᱯᱩᱫ ᱢᱮ᱾ ᱱᱚᱜᱼᱚ ᱱᱚᱝᱠᱟ ᱱᱚᱣᱟ ᱩᱭ ᱵᱟᱫᱟᱞ ᱛᱮ ᱚᱦᱚᱫ, ᱱᱚᱣᱟ ᱛᱟᱹᱯᱩᱜ ᱟᱲᱟᱝ ᱚᱞ ᱥᱟᱶᱛᱮ ᱱᱚᱣᱟ ᱩᱭ ᱵᱟᱫᱟᱞ ᱛᱮ ᱱᱚᱣᱟ ᱚᱦᱚᱫ ᱱᱚᱰᱮ ᱞᱟᱜᱟᱛ ᱟᱠᱟᱱᱟ ᱥᱮ ᱵᱮᱣᱦᱟᱨ ᱟᱠᱟᱱᱟ᱾ ᱛᱚ ᱛᱮᱦᱮᱧᱟᱜ ᱪᱟᱨᱪᱟᱭ ᱛᱮᱱᱟᱜ ᱫᱚ ᱱᱚᱣᱟ ᱠᱚᱜᱮ ᱛᱟᱦᱮᱸ ᱠᱟᱱᱟ᱾ ᱟᱨ ᱟᱯᱮ ᱦᱚᱸ ᱱᱚᱣᱟ ᱧᱮᱞ ᱠᱮᱫᱟ ᱯᱮ, ᱟᱸᱡᱚᱢ ᱠᱮᱫᱟ ᱯᱮ ᱟᱨ ᱯᱮ ᱵᱩᱡᱷᱟᱹᱣ ᱠᱮᱫ ᱜᱮᱭᱟ᱾ ᱢᱟ ᱛᱚᱵᱮ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ᱾ ᱟᱨ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱫᱤᱱᱟᱹᱢ ᱜᱮ ᱧᱮᱞ ᱯᱮ᱾